ᱛᱚ ᱚᱱᱟ ᱡᱤᱱᱤᱥ ᱫᱚ ᱛᱟᱵᱚᱱ ᱱᱚᱜᱼᱚᱭ ᱱᱚᱣᱟ ᱜᱮ ᱱᱟᱜ᱾ ᱱᱚᱣᱟ ᱯᱟᱹᱪᱷᱞᱟᱹ ᱨᱮ ᱪᱮᱫ ᱢᱮᱱᱟᱜᱼᱟ ᱱᱟᱜ, ᱴᱷᱤᱠᱟᱹ ᱫᱟᱲᱮᱭᱟᱜ ᱠᱟᱱ ᱜᱮᱭᱟ ᱯᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟ ᱤᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱤᱧ ᱫᱚ ᱱᱚᱜᱼᱚᱭ ᱱᱚᱝᱠᱟ ᱨᱟᱯᱮ ᱨᱟᱯᱮ ᱢᱤᱱᱟᱹᱧᱟ, ᱟᱫᱚ ᱦᱚᱲᱢᱚ ᱠᱚᱫᱚ ᱱᱟᱜ ᱴᱷᱤᱠ ᱜᱮ ᱢᱮᱱᱟᱜᱼᱟ᱾ ᱞᱩᱜᱩᱵᱩᱨᱩ ᱨᱮᱭᱟᱜ ᱞᱟᱸᱜᱟ ᱱᱟᱥᱮ ᱱᱟᱥᱮ ᱢᱮᱱᱟᱜ ᱜᱮᱭᱟ, ᱚᱱᱟᱛᱮ ᱛᱮᱦᱮᱧ ᱛᱟᱵᱚ ᱯᱩᱨᱟᱹ ᱵᱟᱹᱵᱩ ᱦᱚᱸ ᱥᱠᱩᱞᱤᱧ ᱞᱮᱴ ᱧᱚᱜ ᱠᱮᱫᱮᱭᱟ, ᱢᱟᱱᱮ ᱞᱚᱜᱚᱱ ᱵᱟᱹᱧ ᱵᱮᱨᱮᱫ ᱫᱟᱲᱮᱭᱟᱫᱟ ᱛᱟᱵᱚ᱾ ᱟᱨ ᱟᱞᱟᱨᱟᱢ ᱥᱟᱰᱮ ᱠᱟᱱ ᱜᱮᱭᱟ, ᱥᱟᱰᱮ ᱞᱮᱱ ᱜᱮᱭᱟ, ᱟᱫᱚ ᱚᱱᱟ ᱦᱚᱸ ᱛᱟᱵᱚ ᱡᱟᱹᱯᱤᱫ ᱡᱟᱹᱯᱤᱫ ᱜᱤᱧ ᱵᱚᱱᱫ ᱠᱟᱫᱟ᱾ ᱛᱟᱨᱯᱚᱨᱮ ᱢᱟ ᱦᱟᱱᱮ 6ᱴᱟ ᱩᱛᱟᱹᱨ ᱵᱮᱨᱮᱫ ᱦᱩᱭᱱᱟ ᱟᱨ 6:30 ᱨᱮ ᱥᱠᱩᱞ᱾ ᱟᱹᱰᱤ ᱦᱚᱨᱚᱵᱚᱨᱚ ᱦᱩᱭᱱᱟ ᱛᱮᱦᱮᱧ ᱫᱚ᱾ ᱟᱨ ᱵᱟᱹᱵᱩ ᱫᱚ ᱱᱟᱜ ᱯᱷᱟᱭᱱᱟᱞᱤ ᱥᱠᱩᱞ ᱤᱫᱤ ᱦᱚᱴᱚ ᱠᱟᱛᱮᱫ ᱚᱲᱟᱜ ᱨᱮᱭᱟᱜ ᱠᱟᱹᱢᱤ ᱠᱚᱫᱚ ᱱᱟᱜ ᱯᱨᱟᱭ ᱡᱚᱛᱚ ᱪᱟᱵᱟᱭᱮᱱᱟ᱾ ᱱᱤᱛᱚᱜ ᱫᱚ ᱫᱟᱠᱟᱧ ᱪᱚᱸᱫᱟ ᱟᱠᱟᱫᱼᱟ ᱟᱨ ᱞᱩᱜᱽᱲᱤ ᱠᱚᱧ ᱥᱟᱯᱷᱟ ᱧᱚᱜ ᱞᱟᱹᱜᱤᱫ᱾ ᱟᱨ ᱛᱮᱦᱮᱧ ᱫᱚ ᱯᱩᱨᱟᱹ ᱪᱮᱨᱦᱟᱭ ᱥᱤᱛᱩᱝ ᱟᱠᱟᱫᱼᱟ ᱥᱮ, ᱚᱱᱟᱛᱮ ᱞᱩᱜᱽᱲᱤ ᱠᱚ ᱥᱟᱯᱷᱟ ᱥᱟᱱᱟ ᱠᱟᱱᱟ᱾ ᱯᱩᱨᱟᱹ ᱠᱞᱤᱭᱟᱨ ᱥᱤᱛᱩᱝ ᱥᱮᱛᱟᱜ ᱠᱷᱚᱱ ᱜᱮ ᱵᱟᱡᱟᱜ ᱠᱟᱱᱟ ᱱᱚᱰᱮ ᱫᱚ᱾ ᱟᱨ ᱨᱮᱭᱟᱲ ᱫᱤᱱ ᱠᱟᱱᱟ ᱱᱟᱦᱟᱜ, ᱱᱤᱛᱚᱜ ᱥᱤᱛᱩᱝ ᱠᱚᱜᱮ ᱵᱚ ᱯᱟᱱᱛᱮ ᱵᱟᱲᱟᱭᱟ, ᱟᱫᱚ ᱯᱩᱨᱟᱹ ᱥᱟᱯᱷᱤᱥᱮᱱᱴ ᱥᱤᱛᱩᱝ ᱜᱮ ᱱᱟᱦᱟᱜ ᱧᱟᱢᱚᱜᱼᱟ ᱱᱚᱰᱮ ᱫᱚ᱾ ᱟᱨ ᱦᱚᱞᱟ ᱡᱟᱦᱟᱸ ᱵᱟᱦᱟ ᱠᱚᱯᱤ ᱠᱚᱧ ᱟᱹᱜᱩ ᱞᱮᱜᱼᱟ, ᱚᱱᱟ ᱠᱚᱧ ᱨᱚᱦᱚᱭ ᱟᱠᱟᱫᱼᱟ᱾ ᱪᱚᱞᱚᱧ ᱫᱮᱠᱷᱟᱣ ᱧᱚᱜ ᱟᱯᱮᱭᱟ ᱛᱤᱱᱟᱹᱜ ᱜᱟᱱᱤᱧ ᱟᱹᱜᱩ ᱟᱠᱟᱫᱼᱟ᱾ ᱟᱨ ᱦᱚᱵᱚᱨ ᱴᱷᱤᱠ ᱟᱠᱟᱫ ᱟᱹᱧ, ᱱᱚᱣᱟ ᱠᱚ ᱱᱟᱦᱟᱜ ᱤᱧ ᱥᱟᱯᱷᱟᱭ ᱞᱟᱹᱜᱤᱫ ᱯᱩᱨᱟᱹ᱾ ᱫᱟᱠᱟᱧ ᱪᱚᱸᱫᱟ ᱟᱠᱟᱫᱼᱟ, ᱱᱚᱛᱮ ᱨᱮ ᱥᱮᱸᱜᱮᱞ ᱡᱩᱞᱩᱜ ᱠᱟᱱᱟ, ᱢᱮᱞᱮᱫ ᱢᱮᱞᱮᱫ ᱛᱚ ᱵᱟᱭ ᱡᱩᱞ ᱴᱷᱤᱠᱚᱜ ᱠᱟᱱᱟ ᱱᱟᱦᱟᱜ ᱛᱟᱵᱚ᱾ ᱟᱨ ᱟᱫᱷᱟ ᱫᱚ ᱱᱟᱦᱟᱜ ᱤᱧ ᱥᱚᱨᱚᱯ ᱟᱠᱟᱫᱼᱟ ᱛᱟᱵᱚ ᱵᱟᱹᱵᱩᱣᱟᱜ ᱠᱚᱫᱚ, ᱚᱱᱟ ᱠᱚᱨᱮ ᱠᱚᱞᱚᱨ ᱚᱰᱚᱠᱚᱜᱼᱟ ᱪᱮ, ᱚᱱᱟᱛᱮ ᱱᱟᱦᱟᱜ ᱱᱚᱣᱟ ᱯᱩᱸᱰᱟᱜ ᱠᱚᱫᱚ ᱱᱟᱦᱟᱜ ᱟᱹᱣᱨᱤ ᱱᱟᱦᱟᱜ, ᱚᱱᱟ ᱥᱟᱯᱷᱟ ᱠᱟᱛᱮᱫ ᱱᱚᱣᱟ ᱱᱟᱦᱟᱜ ᱤᱧ ᱥᱚᱨᱚᱯᱟ ᱛᱟᱵᱚ᱾ ᱟᱨ ᱱᱚᱣᱟ ᱠᱚᱨᱮᱧ ᱨᱚᱦᱚᱭ ᱟᱠᱟᱫᱼᱟ, ᱚᱱᱮ ᱱᱩᱠᱩ ᱟᱹᱜᱩ ᱟᱠᱟᱫ ᱠᱚᱣᱟᱹᱧ ᱟᱹᱰᱤᱜᱟᱱ, 10 ᱴᱟᱠᱟ ᱨᱮ 15ᱴᱤ ᱫᱟᱨᱮ, ᱚᱱᱟ ᱠᱚᱨᱮᱧ ᱨᱚᱦᱚᱭ ᱟᱠᱟᱫ ᱠᱚᱣᱟ ᱛᱟᱵᱚ᱾ ᱱᱤᱛᱚᱜ ᱢᱟ ᱵᱟᱭ ᱧᱮᱞ ᱴᱷᱤᱠᱟᱹᱜ ᱠᱟᱱᱟ, ᱦᱩᱰᱤᱧ ᱜᱮᱭᱟ ᱥᱮ ᱫᱟᱨᱮ, ᱢᱟᱨᱟᱝ ᱞᱮᱱ ᱜᱮ ᱫᱮᱠᱷᱟᱣ ᱟᱯᱮᱭᱟᱹᱧ ᱦᱟᱸᱜ᱾ ᱛᱚ ᱴᱷᱤᱠ ᱜᱮᱭᱟ, ᱪᱚᱞᱚ ᱥᱟᱯᱷᱟ ᱵᱟᱲᱟ ᱞᱮᱜᱤᱧ, ᱟᱨᱦᱚᱸ ᱱᱟᱜ ᱩᱢ ᱵᱟᱲᱟ, ᱟᱨᱦᱚᱸ ᱩᱛᱩ ᱠᱚ ᱤᱥᱤᱱ ᱵᱟᱲᱟ ᱨᱮᱭᱟᱜ ᱢᱮᱱᱟᱜᱼᱟ ᱱᱟᱦᱟᱜ, ᱟᱹᱰᱤᱜᱟᱱ ᱠᱟᱹᱢᱤ ᱢᱮᱱᱟᱜ ᱛᱟᱵᱚ᱾ ᱟᱨᱦᱚᱸ ᱚᱱᱠᱟ ᱵᱩᱡᱷᱟᱹᱜ ᱠᱟᱱᱟ ᱛᱮᱦᱮᱧ ᱚᱲᱟᱜ ᱪᱟᱞᱟᱜ ᱞᱮᱠᱟ, ᱟᱫᱚ ᱦᱟᱯᱮ ᱪᱮᱫ ᱪᱤᱠᱟᱹᱜ ᱠᱟᱱᱟ ᱱᱟᱦᱟᱜ᱾ ᱯᱮᱲᱟ ᱠᱚ ᱦᱤᱡᱩᱜ ᱠᱟᱱᱟ ᱥᱮ, ᱟᱫᱚ ᱚᱲᱟᱜ ᱵᱟᱢ ᱪᱟᱞᱟᱣ ᱧᱚᱜ ᱞᱮᱱᱠᱷᱟᱱ ᱵᱮᱥ ᱵᱟᱭ ᱵᱩᱡᱷᱟᱹᱜᱼᱟ, ᱟᱨ ᱟᱠᱚ ᱦᱚᱸ ᱵᱮᱥ ᱵᱟᱠᱚ ᱵᱩᱡᱷᱟᱹᱣᱟ, ᱟᱨ ᱟᱹᱞᱤᱧ ᱦᱚᱸ ᱵᱮᱥ ᱵᱟᱹᱞᱤᱧ ᱵᱩᱡᱷᱟᱹᱣᱟ᱾ ᱪᱮᱫ ᱪᱤᱠᱟᱹᱜ ᱠᱟᱱᱟ ᱱᱟᱦᱟᱜ, 10ᱴᱟ ᱯᱚᱨᱮ ᱩᱛᱟᱹᱨ ᱵᱟᱰᱟᱭᱚᱜᱼᱟ ᱱᱟᱦᱟᱜ, ᱪᱟᱞᱟᱜ ᱟᱹᱞᱤᱧ ᱥᱮ ᱵᱟᱹᱞᱤᱧ ᱪᱟᱞᱟᱜᱼᱟ ᱱᱟᱦᱟᱜ᱾ ᱩᱱᱠᱩ ᱯᱮᱲᱟ ᱡᱩᱫᱤ ᱠᱚ ᱪᱟᱞᱟᱜᱼᱟ, ᱮᱱᱠᱷᱟᱱ ᱞᱤᱧ ᱪᱟᱞᱟᱜᱼᱟ, ᱟᱨ ᱵᱟᱝᱠᱷᱟᱱ ᱫᱚ ᱱᱟᱦᱟᱜ ᱵᱟᱝ᱾ ᱟᱨ ᱟᱨ ᱤᱥᱤᱱ ᱵᱟᱲᱟ ᱠᱟᱛᱮᱫ ᱛᱚᱵᱮ ᱯᱷᱟᱭᱱᱟᱞᱤ ᱤᱧ ᱦᱚᱸ ᱩᱢ ᱮᱱᱟᱹᱧ᱾ ᱟᱨ ᱢᱤᱫᱴᱟᱝ ᱡᱤᱱᱤᱥ ᱤᱧ ᱫᱮᱠᱷᱟᱣ ᱟᱯᱮᱭᱟ, ᱨᱟᱡᱽ ᱨᱟᱯᱟᱜ ᱨᱮᱱᱟᱜ ᱥᱯᱮᱥᱟᱞ ᱪᱤᱱᱦᱟᱹ, ᱢᱟᱱᱮ ᱚᱱᱟ ᱫᱚ ᱡᱟᱭᱡᱩᱜᱽ ᱛᱟᱦᱮᱸ ᱠᱚᱜᱼᱟ᱾ ᱟᱵᱚᱨᱮᱱ ᱵᱟᱹᱵᱩ ᱨᱮᱱ, ᱢᱟᱱᱮ ᱜᱚᱲᱚᱢ ᱜᱤᱫᱽᱨᱟᱹ ᱠᱚᱠᱚ ᱧᱮᱞ ᱫᱟᱲᱮᱭᱟᱜ ᱞᱮᱠᱟᱱ ᱪᱤᱱᱦᱟᱹ ᱟᱹᱜᱩ ᱦᱩᱭ ᱟᱠᱟᱱᱟ᱾ ᱟᱨ ᱟᱹᱰᱤ ᱫᱤᱱ ᱠᱷᱚᱱ ᱟᱥᱟ ᱛᱟᱦᱮᱸ ᱠᱟᱱᱟ, ᱢᱟᱱᱮ ᱠᱤᱪᱷᱤ ᱢᱤᱫᱴᱟᱝ ᱜᱟᱱ ᱨᱮᱦᱚᱸ᱾ ᱟᱫᱚ ᱯᱷᱟᱭᱱᱟᱞᱤ ᱚᱱᱟ ᱦᱩᱭ ᱟᱠᱟᱱᱟ ᱛᱟᱵᱚ᱾ ᱟᱨ ᱪᱚᱞᱚ ᱫᱮᱠᱷᱟᱣ ᱟᱯᱮᱭᱟᱹᱧ ᱚᱱᱟᱜᱮ᱾ ᱛᱚ ᱚᱱᱟ ᱡᱤᱱᱤᱥ ᱫᱚ ᱛᱟᱵᱚ ᱱᱚᱜᱼᱚᱭ ᱱᱚᱣᱟ ᱜᱮ ᱱᱟᱦᱟᱜ᱾ ᱱᱚᱣᱟ ᱯᱟᱹᱪᱷᱞᱟᱹ ᱨᱮ ᱪᱮᱫ ᱢᱮᱱᱟᱜᱼᱟ ᱱᱟᱦᱟᱜ, ᱴᱷᱤᱠᱟᱹ ᱫᱟᱲᱮᱭᱟᱜ ᱠᱟᱱ ᱜᱮᱭᱟ ᱯᱮ? ᱱᱚᱣᱟ ᱯᱟᱹᱪᱷᱞᱟᱹ ᱨᱮ ᱪᱮᱫ ᱢᱮᱱᱟᱜᱼᱟ? ᱱᱚᱣᱟ ᱫᱚ ᱱᱟᱦᱟᱜ ᱯᱟᱹᱪᱷᱞᱟᱹ ᱯᱟᱥᱴᱟ ᱠᱟᱱᱟ ᱛᱟᱵᱚ᱾ ᱟᱨ ᱱᱚᱣᱟ ᱫᱚ ᱧᱮᱞ ᱛᱮᱦᱚᱸ ᱴᱷᱤᱠᱟᱹᱜ ᱠᱟᱱᱟ ᱢᱤᱫᱴᱟᱝ ᱯᱷᱳᱴᱳ ᱠᱟᱱᱟ ᱢᱮᱱᱛᱮ᱾ ᱟᱫᱚ ᱚᱠᱚᱭᱟᱜ ᱯᱷᱳᱴᱳ ᱠᱟᱱᱟ, ᱪᱚᱞᱚ ᱧᱮᱞ ᱟᱵᱚᱱ ᱚᱱᱟᱜᱮ, ᱦᱮᱸ᱾ ᱟᱨ ᱢᱟᱱᱮ ᱤᱧ ᱫᱚ ᱥᱚᱠᱛᱚ ᱨᱟᱹᱥᱠᱟᱹ᱾ ᱡᱚᱦᱟᱨ ᱢᱟᱨᱟᱝ ᱵᱩᱨᱩ, ᱡᱟᱦᱮᱨ ᱡᱚᱦᱟᱨ ᱡᱟᱦᱮᱨ ᱟᱭᱳ᱾ ᱴᱮᱝ ᱴᱮᱱᱮᱝ, ᱴᱮᱝ ᱴᱮᱱᱮᱝ᱾ ᱱᱚᱜᱼᱚᱭ ᱛᱟᱵᱚ, ᱱᱚᱣᱟ ᱫᱚ ᱱᱟᱦᱟᱜ ᱟᱞᱮᱭᱟᱜ ᱯᱷᱳᱴᱳ ᱠᱟᱱᱟ᱾ ᱱᱚᱜᱼᱚᱭ ᱨᱟᱡᱽ ᱨᱟᱯᱟᱜ ᱥᱟᱨᱱᱟ ᱡᱟᱦᱮᱨ ᱨᱮᱱᱟᱜ ᱯᱷᱳᱴᱳ ᱠᱟᱱᱟ ᱱᱚᱣᱟ ᱫᱚ᱾ ᱚᱸᱰᱮ ᱜᱮ ᱯᱷᱳᱴᱳᱭᱮᱱᱟᱞᱮ, ᱚᱸᱰᱮ ᱜᱮ ᱯᱷᱳᱴᱳ ᱠᱟᱱᱟ ᱠᱚ ᱟᱨ ᱱᱚᱸᱰᱮ ᱛᱚᱞ ᱦᱚᱪᱚ ᱦᱩᱭᱱᱟ ᱨᱟᱭᱨᱚᱝᱯᱩᱨ ᱨᱮ᱾ ᱱᱚᱜᱼᱚᱭ ᱱᱚᱝᱠᱟ ᱛᱟᱵᱚ ᱪᱮᱫ ᱞᱮᱠᱟ ᱞᱮ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱤᱧ ᱫᱚ ᱟᱹᱰᱤ ᱪᱮᱦᱨᱟᱧ ᱧᱮᱞᱮᱫᱼᱟ ᱛᱟᱵᱚ, ᱯᱩᱨᱟᱹ ᱮᱠ ᱱᱚᱢᱵᱚᱨ᱾ ᱛᱟᱹᱨᱤᱠᱷ ᱦᱚᱸ ᱛᱟᱵᱚ 5 ᱛᱟᱹᱨᱤᱠᱷ ᱦᱤᱞᱳᱜ ᱞᱮ ᱯᱷᱳᱴᱳ ᱟᱠᱟᱱᱟ ᱱᱟᱦᱟᱜ, 2025᱾ ᱥᱯᱮᱥᱟᱞ ᱫᱚ ᱛᱟᱵᱚ ᱱᱚᱣᱟ ᱜᱮ᱾ ᱟᱨ ᱟᱥᱟ ᱛᱟᱦᱮᱸ ᱠᱟᱱᱟ ᱟᱞᱮ ᱦᱚᱸ ᱟᱯᱟ ᱦᱚᱯᱚᱱ ᱢᱤᱫᱴᱟᱝ ᱯᱷᱨᱟᱢ ᱨᱮᱞᱮ ᱛᱟᱦᱮᱱ ᱢᱟ᱾ ᱟᱫᱚ ᱡᱟᱦᱳ, ᱯᱷᱳᱴᱳᱭᱮᱱᱟᱞᱮ, ᱚᱰᱚᱠ ᱦᱚᱪᱚ ᱠᱮᱜᱼᱟᱹᱧ᱾ ᱱᱤᱛᱚᱜ ᱫᱚ ᱦᱟᱸᱰᱮ ᱱᱟᱜ ᱤᱧ ᱟᱠᱟ ᱠᱟᱜᱼᱟ, ᱦᱟᱸᱰᱮ ᱢᱤᱫᱴᱟᱝ ᱢᱟᱱᱮ ᱦᱤᱨᱳᱭᱤᱱ ᱚᱸᱰᱮ ᱢᱤᱫᱴᱟᱝ ᱟᱠᱟ ᱠᱟᱱᱟᱭ, ᱚᱸᱰᱮᱧ ᱟᱠᱟ ᱠᱟᱜ ᱠᱟᱱᱟ᱾ ᱟᱨ ᱯᱞᱟᱱᱤᱝ ᱢᱮᱱᱟᱜᱼᱟ, ᱯᱞᱟᱱᱤᱝ ᱟᱠᱟᱫ ᱟᱹᱧ ᱱᱟᱦᱟᱜ ᱚᱱᱟ ᱯᱷᱮᱢᱤᱞᱤ ᱯᱷᱳᱴᱳ ᱢᱤᱫᱴᱷᱮᱱ ᱞᱮ ᱯᱷᱳᱴᱳᱜᱼᱟ, ᱚᱱᱟ ᱠᱚ ᱱᱟᱦᱟᱜ ᱟᱹᱨᱩᱵ ᱦᱚᱪᱚ ᱟᱛᱮᱱ ᱛᱚᱞ ᱦᱚᱪᱚ ᱦᱩᱭᱩᱜᱼᱟ᱾ ᱟᱫᱚ ᱪᱟᱹᱞᱩ ᱟᱠᱟᱫ ᱟᱹᱧ ᱱᱟᱦᱟᱜ ᱡᱳᱡᱚᱱᱟ ᱛᱟᱵᱚ ᱪᱮᱫ ᱞᱮᱠᱟ ᱱᱟᱦᱟᱜ ᱚᱲᱟᱜ ᱠᱷᱚᱱ ᱡᱚᱛᱚ ᱦᱚᱲᱤᱧ ᱦᱚᱦᱚ ᱟᱹᱜᱩ ᱠᱚᱣᱟ ᱱᱚᱰᱮ, ᱚᱱᱟ ᱵᱟᱠᱷᱨᱟ ᱛᱮ᱾ ᱱᱚᱝᱠᱟ ᱢᱟ ᱵᱟᱠᱚ ᱦᱤᱡᱩᱜᱼᱟ, ᱱᱟᱥᱮᱱᱟᱜ ᱮᱲᱮ ᱦᱩᱭᱩᱜᱼᱟ ᱛᱟᱵᱚ᱾ ᱮᱱᱟᱱ ᱛᱚᱵᱮ ᱮᱱᱟᱱ ᱡᱚᱛᱚ ᱦᱚᱲ ᱞᱮ ᱢᱤᱫᱴᱷᱮᱱ ᱫᱟᱲᱮᱭᱟᱜᱼᱟ ᱟᱨ ᱯᱷᱳᱴᱳᱜ ᱟᱞᱮ ᱟᱨ ᱱᱟᱦᱟᱜ ᱱᱚᱝᱠᱟ ᱛᱚᱞ ᱦᱚᱪᱚᱭᱟᱵᱚ᱾ ᱛᱚ ᱱᱚᱣᱟ ᱫᱚ ᱱᱟᱦᱟᱜ ᱱᱚᱜᱼᱚᱭ ᱱᱚᱰᱮᱧ ᱟᱠᱟ ᱠᱟᱜ ᱠᱟᱱᱟ᱾ ᱟᱫᱚ ᱯᱩᱴᱨᱤ ᱫᱷᱟᱨᱟ ᱜᱮᱭᱟᱵᱚᱱ ᱥᱮ, ᱪᱮᱭᱟᱨ ᱵᱟᱝᱠᱷᱟᱱ ᱵᱟᱝ ᱥᱮᱴᱮᱨᱚᱜᱼᱟ᱾ ᱟᱨ ᱱᱚᱰᱮ ᱤᱧᱟᱹᱜ ᱯᱷᱳᱴᱳ ᱢᱤᱫᱴᱟᱝ ᱢᱮᱱᱟᱜᱼᱟ᱾ ᱱᱚᱣᱟ ᱫᱚ ᱯᱟᱠᱲᱟ ᱯᱟᱴ ᱨᱮᱭᱟᱜ ᱠᱟᱱᱟ, ᱯᱟᱠᱲᱟ ᱯᱟᱴ ᱵᱩᱨᱩ ᱨᱮᱱᱟᱜ ᱯᱷᱳᱴᱳ᱾ ᱴᱷᱤᱠ ᱜᱮᱭᱟ, ᱛᱚᱵᱮ ᱟᱠᱟ ᱞᱮᱜᱤᱧ ᱦᱟᱯᱮ᱾ ᱛᱚ ᱱᱚᱜᱼᱚᱭ ᱱᱚᱝᱠᱟᱱᱟᱜ ᱟᱸᱠᱟᱣ ᱦᱩᱭ ᱠᱟᱱᱟ, ᱜᱮᱨᱛᱟᱲ ᱜᱮᱨᱛᱟᱲ᱾ ᱴᱮᱝ ᱴᱮᱱᱟᱝ᱾ ᱟᱨ 10 ᱢᱤᱱᱤᱴ ᱜᱟᱱ ᱵᱟᱹᱠᱤ ᱢᱮᱱᱟᱜᱼᱟ ᱛᱟᱵᱚ, 10 ᱢᱤᱱᱤᱴ ᱜᱟᱱ ᱵᱟᱹᱠᱤ ᱢᱮᱱᱟᱜᱼᱟ᱾ ᱵᱟᱹᱵᱩ ᱱᱟᱦᱟᱜ ᱥᱠᱩᱞ ᱠᱷᱚᱱᱤᱧ ᱟᱹᱜᱩᱭᱟ᱾ ᱟᱨ ᱤᱥᱤᱱ ᱟᱠᱟᱫ ᱨᱮᱦᱚᱸᱧ ᱮᱠᱞᱟ ᱡᱚᱢ ᱵᱮᱥ ᱵᱟᱭ ᱵᱩᱡᱷᱟᱹᱜᱼᱟ, ᱚᱱᱟᱛᱮ ᱵᱟᱹᱵᱩ ᱦᱤᱡᱩᱜᱼᱟᱭ᱾ ᱟᱨ ᱩᱢ ᱧᱚᱜᱮᱭᱟᱹᱧ ᱛᱮᱦᱮᱧ ᱫᱚ, ᱞᱚᱞᱚ ᱧᱚᱜᱟᱹᱧ ᱫᱟᱜ ᱠᱚ, ᱵᱟᱨᱥᱤᱧ ᱜᱟᱱ ᱵᱟᱭ ᱩᱢ ᱟᱠᱟᱱᱟ᱾ ᱩᱱᱤ ᱦᱚᱸ ᱰᱮᱞᱤ ᱰᱮᱞᱤ ᱵᱟᱹᱧ ᱩᱢᱮ ᱠᱟᱱᱟ, ᱦᱚᱞᱟ ᱢᱟᱦᱫᱮᱨ ᱠᱷᱚᱱ ᱨᱮᱭᱟᱲ ᱰᱷᱮᱨ ᱟᱠᱟᱱᱟ ᱥᱮ, ᱮᱱᱠᱷᱟᱱ ᱢᱤᱫ ᱫᱤᱱ ᱪᱷᱟᱹᱲᱤ ᱢᱤᱫ ᱫᱤᱱᱤᱧ ᱩᱢᱮ ᱠᱟᱱᱟ᱾ ᱟᱨ ᱛᱮᱦᱮᱧ ᱫᱚ ᱱᱟᱦᱟᱜ ᱤᱧ ᱩᱢ ᱧᱚᱜᱮᱭᱟ ᱞᱚᱞᱚ ᱫᱟᱜ ᱛᱮ, ᱨᱟᱜᱟᱭ ᱱᱟᱦᱟᱜ ᱟᱹᱰᱤ ᱡᱳᱨ, ᱨᱮᱭᱟᱲ ᱠᱟᱱᱟ ᱥᱮ ᱛᱟᱵᱚ᱾ ᱛᱚ ᱴᱷᱤᱠ ᱜᱮᱭᱟ, ᱪᱚᱞᱚ ᱵᱷᱤᱰᱤᱭᱳ ᱨᱮ ᱟᱨᱦᱚᱸ ᱛᱮᱦᱮᱧ ᱢᱟᱱᱮ ᱠᱚᱱᱴᱤᱱᱤᱭᱩ ᱨᱮ ᱛᱟᱦᱮᱱ ᱢᱟ ᱛᱟᱵᱚ, ᱥᱯᱮᱥᱟᱞ ᱥᱯᱮᱥᱟᱞ ᱡᱤᱱᱤᱥ ᱠᱚ ᱱᱟᱦᱟᱜ ᱤᱧ ᱫᱮᱠᱷᱟᱣ ᱟᱯᱮᱭᱟ᱾ ᱟᱨ ᱥᱠᱩᱞ ᱠᱷᱚᱱ ᱟᱹᱜᱩ ᱠᱮᱫᱮᱭᱟᱹᱧ ᱛᱟᱵᱚ ᱵᱟᱹᱵᱩ, ᱟᱨ ᱥᱠᱩᱞ ᱤᱭᱩᱱᱤᱯᱷᱚᱨᱢ ᱠᱚ ᱥᱟᱯᱷᱟ ᱧᱚᱜ ᱠᱮᱫᱟᱹᱧ, ᱵᱮᱜᱽ ᱠᱚ ᱚᱡᱽᱨᱟ ᱞᱮᱫᱟᱭ ᱛᱟᱦᱮᱱᱚᱜ᱾ ᱟᱨ ᱱᱤᱛᱚᱜ ᱫᱚ ᱫᱟᱠᱟ ᱡᱚᱢ ᱫᱩᱲᱩᱵ ᱦᱩᱭ ᱟᱠᱟᱱᱟ᱾ ᱟᱭᱴᱮᱢ ᱠᱚ ᱛᱟᱵᱚ ᱧᱮᱞ ᱧᱚᱜ ᱯᱮ, ᱫᱟᱠᱟ, ᱵᱷᱩᱸᱰᱤ ᱵᱷᱟᱡᱟ, ᱦᱚᱞᱟ ᱨᱮᱱ ᱦᱟᱹᱠᱩ, ᱚᱱᱟ ᱯᱚᱴᱚᱞ ᱟᱹᱞᱩ, ᱟᱨ ᱚᱱᱟ ᱫᱚ ᱠᱚᱵᱤ ᱟᱲᱟᱜ, ᱚᱱᱟ ᱫᱚ ᱵᱟᱹᱵᱩᱣᱟᱜ ᱠᱟᱱᱟ᱾ ᱪᱮᱫ ᱞᱮᱠᱟ ᱧᱮᱞᱚᱜ ᱠᱟᱱᱟ ᱛᱟᱵᱚ? ᱟᱨ ᱱᱤᱛᱚᱝ ᱫᱚ ᱛᱟᱵᱚ ᱟᱹᱭᱩᱵ ᱵᱮᱲᱟ ᱱᱟᱦᱟᱜ, ᱟᱨ ᱚᱲᱟᱜ ᱪᱟᱞᱟᱜ ᱨᱮᱭᱟᱜ ᱯᱞᱟᱱᱤᱝ ᱛᱟᱦᱮᱸ ᱠᱟᱱᱟ᱾ ᱟᱫᱚ ᱵᱟᱹᱵᱩᱭᱤᱡ ᱡᱟᱦᱟᱸᱭ ᱥᱠᱩᱞ ᱯᱷᱨᱮᱱᱰ ᱛᱟᱵᱚ, ᱩᱱᱤ ᱯᱩᱨᱟᱹ ᱟᱡᱟᱜ ᱛᱮᱦᱮᱧ ᱵᱟᱨᱛᱷᱰᱮ ᱢᱮᱱᱟᱜᱼᱟ᱾ ᱟᱫᱚ ᱵᱟᱹᱵᱩ ᱞᱟᱹᱜᱤᱫ ᱮ ᱨᱟᱜ ᱩᱛᱟᱹᱨᱮᱜᱼᱟ᱾ ᱦᱮᱸ? ᱟᱨ ᱵᱟᱹᱵᱩ ᱞᱟᱹᱜᱤᱫ ᱮ ᱨᱟᱜ ᱩᱛᱟᱹᱨᱮᱜᱼᱟ᱾ ᱟᱫᱚ ᱢᱟᱱᱮ ᱟᱡ ᱵᱟᱭ ᱦᱤᱡᱩᱜ ᱠᱷᱟᱱ ᱪᱮᱫ ᱠᱚᱪᱚᱭ ᱢᱮᱱᱮᱫᱼᱟ, ᱯᱩᱨᱟᱹ ᱠᱤᱱ ᱡᱚᱴᱟᱜᱼᱟ ᱥᱮ᱾ ᱚᱱᱟᱛᱮ ᱱᱟᱦᱟᱜ ᱟᱡ ᱟᱭᱳ ᱦᱚᱸ ᱯᱷᱳᱱ ᱞᱮᱫᱼᱟᱭ ᱛᱟᱵᱚ, ᱚᱱᱟᱛᱮ ᱱᱟᱦᱟᱜ ᱚᱸᱰᱮ ᱞᱤᱧ ᱪᱟᱞᱟᱜᱼᱟ, ᱢᱟᱱᱮ ᱦᱮᱡ ᱟᱠᱟᱱᱟᱞᱤᱧ ᱟᱛᱨᱟ ᱫᱚ ᱱᱟᱦᱟᱜ, ᱟᱹᱣᱨᱤ ᱞᱮ ᱪᱟᱞᱟᱜᱼᱟ ᱚᱸᱰᱮ ᱫᱚ, 7ᱴᱟ ᱞᱮᱠᱟ ᱠᱚ ᱢᱮᱱ ᱟᱠᱟᱫᱼᱟ᱾ ᱚᱱᱟᱛᱮ ᱱᱟᱦᱟᱜ ᱚᱲᱟᱜ ᱪᱟᱞᱟᱜ ᱠᱮᱱᱥᱮᱞ ᱮᱱᱟ, ᱟᱨ ᱯᱮᱲᱟ ᱦᱚᱸ ᱛᱟᱵᱚ ᱵᱟᱠᱚ ᱪᱟᱞᱟᱣ ᱟᱠᱟᱱᱟ, ᱥᱮᱱ ᱠᱟᱛᱮᱫ ᱦᱩᱱᱟᱹᱝ ᱵᱮᱠᱟᱨ ᱧᱚᱜ ᱠᱚᱜᱼᱟ ᱞᱤᱧ ᱛᱮᱦᱮᱧ ᱫᱚ᱾ ᱱᱚᱝᱠᱟ ᱵᱮᱠᱟᱨ ᱢᱟ ᱵᱟᱝᱟ, ᱚᱲᱟᱜ, ᱦᱳᱭ, ᱯᱮᱲᱟ ᱦᱚᱸ ᱵᱟᱝᱟ, ᱯᱮᱲᱟ ᱠᱷᱟᱹᱛᱤᱨ ᱜᱮ ᱥᱯᱮᱥᱟᱞ ᱪᱟᱞᱟᱜ ᱥᱟᱱᱟᱭᱮᱫ ᱞᱤᱧ ᱛᱟᱦᱮᱱᱚᱜ᱾ ᱟᱫᱚ ᱯᱮᱲᱟ ᱦᱚᱸ ᱡᱟᱦᱟᱸᱭ ᱪᱟᱞᱟᱜ ᱠᱟᱛᱷᱟ ᱩᱱᱠᱤᱱ ᱵᱟᱹᱠᱤᱱ ᱪᱟᱞᱟᱣ ᱠᱟᱱᱟ, ᱜᱟᱯᱟ ᱱᱟᱦᱟᱜ ᱠᱤᱱ ᱪᱟᱞᱟᱜᱼᱟ᱾ ᱟᱫᱚ ᱟᱹᱞᱤᱧ ᱦᱚᱸ ᱱᱟᱦᱟᱜ ᱜᱟᱯᱟ ᱞᱤᱧ ᱪᱟᱞᱟᱜᱼᱟ, ᱟᱨ ᱵᱟᱨᱛᱷᱰᱮ ᱱᱟᱦᱟᱜ ᱞᱤᱧ ᱦᱮᱡ ᱟᱠᱟᱱᱟ᱾ ᱟᱨ ᱜᱤᱯᱷᱴ ᱠᱚ ᱠᱤᱨᱤᱧ ᱟᱠᱟᱫᱼᱟ ᱞᱤᱧ, ᱱᱚᱜᱼᱚ ᱱᱚᱰᱮ ᱢᱮᱱᱟᱜᱼᱟ, ᱯᱮᱠᱤᱝ ᱠᱟᱱᱟ, ᱦᱚᱯᱚᱱ ᱫᱷᱟᱨᱟ ᱜᱤᱫᱽᱨᱟᱹ ᱜᱤᱫᱽᱨᱟᱹ ᱜᱤᱯᱷᱴ ᱟᱨ ᱢᱤᱫᱴᱟᱝ ᱪᱚᱠᱞᱮᱴ᱾ ᱜᱤᱫᱽᱨᱟᱹ ᱢᱟ ᱪᱚᱠᱞᱮᱴ ᱜᱮᱠᱚ ᱠᱩᱥᱤᱭᱟᱜᱼᱟ᱾ ᱛᱚ ᱱᱚᱰᱮ ᱵᱟᱹᱵᱩ ᱦᱚᱸ ᱯᱩᱨᱟᱹ ᱨᱮᱰᱤ ᱟᱛᱮᱱᱮ ᱦᱮᱡ ᱟᱠᱟᱱᱟᱭ᱾ ᱟᱨ ᱱᱮᱜᱼᱮ ᱱᱤᱝᱠᱟᱹ ᱜᱮ ᱟᱯᱱᱟᱨ ᱫᱚ ᱨᱮᱰᱤ ᱵᱟᱲᱟ ᱦᱩᱭ ᱟᱠᱟᱱᱟ᱾ ᱵᱟᱹᱵᱩ ᱫᱚ ᱱᱚᱜᱼᱚᱭ ᱱᱚᱝᱠᱟ ᱨᱮᱰᱤ ᱟᱠᱟᱱᱟᱭ᱾ ᱚᱠᱚᱭᱟᱜ ᱵᱟᱨᱛᱷᱰᱮ ᱵᱟ ᱛᱮᱦᱮᱧ? ᱵᱟᱹᱧ ᱧᱮᱞ ᱞᱮᱭᱟᱹᱧ᱾ ᱨᱟᱹᱜᱤ ᱟᱠᱟᱱᱟᱭ᱾ ᱡᱟᱦᱟᱸ ᱜᱤᱯᱷᱴ ᱞᱤᱧ ᱠᱤᱨᱤᱧ ᱠᱮᱫ, ᱚᱱᱟ ᱟᱡ ᱦᱟᱛᱟᱣ ᱥᱟᱱᱟᱭᱮ ᱠᱟᱱᱟ, ᱚᱱᱟᱛᱮ ᱨᱟᱹᱜᱤ ᱟᱠᱟᱱᱟᱭ᱾ ᱛᱚ ᱴᱷᱤᱠ ᱜᱮᱭᱟ, ᱟᱨ ᱪᱮᱫ ᱞᱮᱠᱟ ᱱᱟᱦᱟᱜ ᱵᱟᱨᱛᱷᱰᱮ ᱠᱚ ᱢᱟᱱᱟᱣ ᱦᱩᱭᱩᱜ ᱠᱟᱱᱟ, ᱪᱮᱫ ᱠᱚ ᱱᱟᱦᱟᱜ ᱯᱨᱳᱜᱨᱟᱢ ᱟᱠᱟᱫᱼᱟ ᱠᱚ, ᱟᱨ ᱵᱟᱲᱟᱭ ᱦᱚᱪᱚ ᱯᱮᱭᱟᱹᱧ ᱱᱟᱦᱟᱜ, ᱦᱮᱸ ᱪᱮ? ᱛᱚ ᱴᱷᱤᱠ ᱜᱮᱭᱟ, ᱟᱨ ᱵᱟᱹᱵᱩ ᱤᱧ ᱜᱟᱛᱮᱭᱟᱜ ᱵᱟᱨᱛᱷᱰᱮ ᱦᱚᱸ ᱱᱟᱦᱟᱜ ᱱᱟᱥᱮᱱᱟᱜ ᱠᱞᱤᱯ ᱤᱧ ᱫᱮᱠᱷᱟᱣ ᱧᱚᱜ ᱟᱯᱮᱭᱟ᱾ ᱩᱱᱠᱩ ᱫᱚ ᱱᱟᱦᱟᱜ ᱟᱵᱚ ᱡᱟᱹᱛᱤ ᱫᱚ ᱱᱟᱦᱟᱜ ᱠᱚ ᱵᱟᱝ ᱠᱟᱱᱟ, ᱚᱫᱚᱨ ᱠᱟᱥᱴ ᱠᱟᱱᱟ ᱠᱚ᱾ ᱟᱫᱚ ᱟᱠᱚ ᱫᱚ ᱢᱟᱱᱟᱣ ᱜᱮᱭᱟ ᱠᱚ ᱵᱟᱨᱛᱷᱰᱮ ᱠᱚ, ᱟᱨ ᱟᱵᱚ ᱦᱚᱸ ᱱᱮᱛᱟᱨ ᱫᱚ ᱢᱟᱱᱟᱣᱮᱫ ᱜᱮᱭᱟ ᱵᱚ ᱡᱚᱛᱚ ᱦᱚᱲ, ᱵᱟᱝᱟ ᱢᱮᱱᱛᱮ ᱵᱟᱝᱟ᱾ ᱛᱚ ᱴᱷᱤᱠ ᱜᱮᱭᱟ, ᱪᱚᱞᱚ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱚᱵᱮ, ᱟᱨ ᱢᱤᱫ ᱰᱚᱸᱰᱮᱠ ᱯᱚᱨᱮ ᱱᱟᱦᱟᱜ ᱪᱟᱞᱟᱣ ᱦᱩᱭᱩᱜᱼᱟ ᱚᱸᱰᱮ, ᱟᱨ ᱢᱟᱱᱟᱣ ᱟᱵᱚ ᱱᱟᱦᱟᱜ ᱵᱟᱨᱛᱷᱰᱮ᱾ ᱟᱨ ᱵᱟᱹᱵᱩᱣᱟᱜ ᱡᱚᱴᱟᱣ ᱛᱮᱠᱚ ᱚᱲᱟᱜ ᱦᱟᱸᱜ ᱯᱷᱟᱭᱱᱟᱞᱤ ᱥᱮᱴᱮᱨ ᱟᱠᱟᱱᱟᱞᱮ᱾ ᱟᱫᱚ ᱪᱷᱟᱛᱚ ᱨᱮᱠᱚ ᱯᱨᱳᱜᱨᱟᱢ ᱟᱠᱟᱫᱼᱟ, ᱪᱷᱟᱛᱚ ᱥᱮᱫ ᱨᱮ ᱱᱟᱦᱟᱜ ᱢᱟᱱᱟᱣ ᱦᱩᱭᱩᱜᱼᱟ᱾ ᱟᱨ ᱪᱮᱫ ᱞᱮᱠᱟ ᱠᱚ ᱥᱟᱡᱟᱣ ᱟᱠᱟᱫᱼᱟ ᱱᱟᱦᱟᱜ ᱫᱮᱠᱷᱟᱣ ᱦᱚᱪᱚ ᱯᱮ᱾ ᱯᱟᱥᱪᱚ ᱫᱮᱡ ᱛᱮᱜᱮ ᱵᱩᱰᱷᱤ ᱢᱮᱨᱚᱢ ᱞᱮᱠᱟᱞᱮ ᱥᱟᱦᱮᱫ ᱠᱮᱜᱼᱟ᱾ ଏଇଟା ଦେଖ। ହଁ, ହଁ, ଫଟା, ଫଟା, କେମିତି ଫଟା? ଫଟା। ହଁ, ଫଟା। ହଁ, ଫଟା। ଓ ଭାଇ। ᱟᱨ ᱵᱟᱨᱛᱷᱰᱮ ᱠᱚᱫᱚ ᱱᱟᱦᱟᱜ ᱪᱟᱵᱟᱭᱮᱱᱟ ᱟᱨ ᱡᱚᱢ ᱞᱟᱹᱜᱤᱫ ᱫᱚ ᱪᱷᱟᱛᱚ ᱨᱮᱜᱮ ᱱᱟᱦᱟᱜ ᱠᱚ ᱯᱨᱳᱜᱨᱟᱢ ᱟᱠᱟᱜᱼᱟ᱾ ᱟᱨ ᱱᱚᱜᱼᱚᱭ ᱛᱟᱵᱚ ᱯᱩᱨᱤ ᱠᱚ ᱟᱨ ᱯᱚᱱᱤᱨ ᱩᱛᱩ ᱟᱨ ᱠᱮᱠ ᱠᱚ, ᱡᱷᱤᱞᱯᱤ ᱠᱚ ᱮᱢᱟᱱ ᱠᱚ ᱛᱟᱦᱮᱸ ᱠᱟᱱᱟ ᱛᱟᱵᱚ ᱟᱭᱴᱮᱢ᱾ ᱛᱚ ᱡᱚᱛᱚ ᱱᱟᱦᱟᱜ ᱟᱹᱣᱨᱤ ᱠᱚ ᱮᱢ ᱪᱟᱵᱟ ᱟᱞᱮ᱾ ᱟᱨ ᱱᱚᱜᱼᱚᱭ ᱱᱚᱝᱠᱟ ᱵᱟᱨᱛᱷᱰᱮ ᱢᱟᱱᱟᱣ ᱦᱩᱭᱱᱟ᱾ ᱵᱟᱹᱵᱩ ᱟᱨ ᱱᱩᱭ ᱫᱚ ᱥᱚᱠᱛᱚ ᱜᱮᱠᱤᱱ ᱡᱚᱴᱟᱜᱼᱟ ᱥᱠᱩᱞ ᱨᱮ, ᱯᱩᱨᱟᱹ ᱡᱳᱨ, ᱯᱩᱨᱟᱹ ᱠᱤᱱ ᱩᱯᱤᱭᱟᱹᱨᱟ᱾ ᱟᱨ ᱦᱮᱡ ᱨᱩᱣᱟᱹᱲ ᱮᱱᱟ ᱵᱚ ᱛᱟᱵᱚ ᱚᱸᱰᱮ ᱠᱷᱚᱱ ᱫᱚ ᱱᱟᱦᱟᱜ, ᱵᱟᱨᱛᱷᱰᱮ ᱠᱷᱚᱱ᱾ ᱞᱮ ᱤᱭᱟᱹ ᱟᱠᱟᱜᱼᱟ, ᱵᱟᱞᱮ ᱡᱚᱢ ᱪᱟᱵᱟ ᱫᱟᱲᱮᱭᱟᱜᱼᱟ᱾ ᱛᱤᱱᱟᱹᱜ ᱮᱢ ᱡᱚᱢᱟ, ᱡᱚᱢᱟᱢ ᱢᱮᱱᱛᱮ ᱟᱹᱰᱤ ᱯᱩᱨᱤ ᱮᱢ ᱠᱮᱜᱼᱟ ᱠᱚ, ᱛᱟᱨᱯᱚᱨᱮ ᱡᱷᱤᱞᱯᱤ, ᱯᱚᱱᱤᱨ, ᱢᱚᱴᱚᱨ ᱩᱛᱩ ᱟᱨ ᱠᱮᱠ, ᱯᱟᱭᱮᱥ᱾ ᱢᱚᱪᱟ ᱛᱚᱞᱚᱜᱼᱟ ᱛᱟᱵᱚ ᱦᱮᱲᱮᱢᱟᱜ ᱛᱮᱫᱚ ᱵᱟᱭ ᱡᱚᱢᱚᱜᱚᱜᱼᱟ᱾ ᱛᱚ ᱚᱱᱮ ᱚᱱᱠᱟ ᱵᱟᱨᱛᱷᱰᱮ ᱠᱚ ᱢᱟᱱᱟᱣ ᱵᱟᱲᱟ ᱠᱮᱜᱼᱟ ᱞᱮ᱾ ᱵᱟᱹᱵᱩᱭᱤᱡ ᱡᱚᱴᱟᱣ ᱥᱚᱠᱛᱚ ᱠᱤᱱ ᱩᱯᱩᱭᱦᱟᱹᱨᱟ ᱱᱩᱠᱤᱱ ᱜᱤᱫᱽᱨᱟᱹ ᱱᱤᱛᱚᱝ ᱠᱷᱚᱱ ᱜᱮ᱾ ᱵᱟᱵᱟ ᱨᱮ ᱫᱩᱞᱟᱹᱲ᱾ ᱛᱚ ᱚᱱᱟ ᱵᱟᱠᱷᱨᱟ ᱛᱮ ᱱᱟᱦᱟᱜ ᱦᱮᱡ ᱞᱮᱱᱟᱞᱤᱧ᱾ ᱟᱨ ᱱᱤᱛᱚᱜ ᱥᱟᱰᱮ ᱠᱟᱱᱟ 8ᱴᱟ 52᱾ ᱛᱚ ᱨᱩᱣᱟᱹᱲ ᱦᱩᱭᱩᱜ ᱠᱟᱱᱟ ᱪᱮ ᱵᱟᱥᱟ ᱦᱩᱭᱩᱜ ᱠᱟᱱᱟ ᱱᱟᱦᱟᱜ, ᱤᱫᱤ ᱪᱚᱝ ᱦᱟᱯᱮ᱾ ᱛᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱱᱚᱣᱟ ᱪᱮᱱᱮᱞ ᱠᱚ ᱥᱟᱵᱥᱠᱨᱟᱭᱤᱵ ᱧᱚᱜ ᱠᱟᱜ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱟᱨ ᱤᱱᱟᱹᱜ ᱜᱮ ᱦᱳᱭ, ᱛᱮᱦᱮᱧ ᱫᱚ ᱡᱟᱹᱯᱤᱫ ᱥᱟᱱᱟ ᱠᱟᱱᱟ᱾ ᱢᱮᱛᱟᱢ ᱠᱟᱱ ᱛᱟᱦᱮᱸᱫ, ᱡᱚᱛᱚ ᱦᱚᱲ ᱫᱮᱠᱷᱟᱣ ᱧᱚᱜ ᱠᱚ ᱠᱟᱛᱮ ᱦᱩᱱᱟᱹᱝ ᱤᱭᱟᱹ ᱧᱚᱜ ᱠᱮᱭᱟᱢ ᱦᱩᱱᱟᱹᱝ ᱟᱨ ᱨᱚᱲ ᱠᱮᱭᱟᱢ ᱦᱩᱱᱟᱹᱝ᱾ ᱟᱢᱟᱜ ᱚᱱᱟ ᱦᱚᱸ ᱞᱟᱡᱟᱜ ᱠᱟᱱᱟ᱾ ᱞᱟᱡᱟᱜ ᱟᱢ ᱵᱟᱝ? ᱪᱮᱠᱟᱢ ᱞᱟᱡᱟᱜᱼᱟ? ᱩᱱᱠᱩ ᱢᱟ ᱡᱚᱢ ᱠᱷᱚᱡᱚᱜᱼᱟᱭ᱾